ᱛᱟᱹᱠᱤᱱ ᱪᱩᱲᱤ, ᱟᱨᱦᱚᱸ ᱡᱟᱸᱜᱟ ᱨᱮ ᱛᱟᱢ ᱯᱟᱹᱭᱨᱤ᱾ ᱟᱢᱟᱜ ᱛᱤᱨᱮ ᱨᱚᱝᱜᱤᱱ ᱪᱩᱲᱤ, ᱡᱟᱸᱜᱟ ᱨᱮ ᱛᱟᱢ ᱯᱟᱹᱭᱨᱤ, ᱡᱷᱤᱞᱤ ᱢᱤᱞᱤ ᱧᱮᱞᱚᱜ, ᱡᱷᱤᱞᱤ ᱢᱤᱞᱤ ᱧᱮᱞᱚᱜ᱾ ᱢᱚᱱᱮ ᱤᱧᱟᱹᱜ ᱩᱴᱟᱝ ᱤᱫᱤ ᱛᱤᱧ, ᱢᱚᱱᱮ ᱤᱧᱟᱹᱜ ᱩᱴᱟᱝ ᱤᱫᱤ ᱛᱤᱧ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱤᱱ ᱥᱮᱨᱮᱧ ᱠᱟᱫ ᱛᱟᱵᱚᱱᱟ ᱟᱹᱰᱤ ᱨᱚᱢᱚᱡᱽ ᱜᱮ ᱵᱟᱹᱲᱦᱤᱭᱟ, ᱫᱚ ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱢᱚᱧᱡᱩ ᱢᱩᱨᱢᱩ᱾ ᱨᱚᱝᱜᱤᱱ ᱪᱩᱲᱤ, ᱡᱟᱸᱜᱟ ᱨᱮ ᱛᱟᱢ ᱯᱟᱹᱭᱨᱤ, ᱡᱷᱤᱞᱤ ᱢᱤᱞᱤ ᱧᱮᱞᱚᱜ, ᱡᱷᱤᱞᱤ ᱢᱤᱞᱤ ᱧᱮᱞᱚᱜ᱾ ᱢᱚᱱᱮ ᱤᱧᱟᱹᱜ ᱩᱴᱟᱝ ᱤᱫᱤ ᱛᱤᱧ᱾ ᱥᱳ ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱚᱞ ᱠᱟᱫ ᱛᱟᱵᱚᱱᱟ, ᱞᱤᱨᱤᱠᱥ ᱠᱟᱫ ᱛᱟᱵᱚᱱᱟ, ᱩᱱᱤ ᱠᱟᱱ ᱛᱟᱵᱚᱱᱟ ᱵᱤᱥᱣᱟᱱᱛᱟ ᱥᱚᱨᱮᱱ᱾ ᱳᱠᱮ, ᱥᱳ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱮ ᱥᱟᱯᱲᱟᱣ ᱠᱟᱫ ᱛᱟᱵᱚᱱᱟ, ᱥᱮᱨᱮᱧ ᱜᱮ ᱥᱟᱯᱲᱟᱣ ᱠᱟᱫ ᱛᱟᱵᱚᱱᱟ, ᱩᱱᱤ ᱠᱟᱱ ᱛᱟᱵᱚᱱᱟ ᱦᱮᱢᱟᱱᱛ ᱠᱤᱡᱩᱨ, ᱥᱴᱤᱯᱷᱮᱱ ᱴᱩᱰᱩ ᱥᱴᱩᱰᱤᱭᱳ ᱫᱩᱢᱠᱟ ᱨᱮ᱾ ᱳᱠᱮ᱾ ᱟᱢᱟᱜ ᱛᱤᱨᱮ ᱨᱚᱝᱜᱤᱱ ᱪᱩᱲᱤ, ᱟᱨᱦᱚᱸ ᱡᱟᱸᱜᱟ ᱨᱮ ᱛᱟᱢ ᱯᱟᱹᱭᱨᱤ᱾ ᱟᱢᱟᱜ ᱛᱤᱨᱮ ᱨᱚᱝᱜᱤᱱ ᱪᱩᱲᱤ, ᱡᱟᱸᱜᱟ ᱨᱮ ᱛᱟᱢ ᱯᱟᱹᱭᱨᱤ, ᱡᱷᱤᱞᱤ ᱢᱤᱞᱤ ᱧᱮᱞᱚᱜ, ᱡᱷᱤᱞᱤ ᱢᱤᱞᱤ ᱧᱮᱞᱚᱜ᱾ ᱢᱚᱱᱮ ᱤᱧᱟᱹᱜ ᱩᱴᱟᱝ ᱤᱫᱤ ᱛᱤᱧ, ᱢᱚᱱᱮ ᱤᱧᱟᱹᱜ ᱩᱴᱟᱝ ᱤᱫᱤ ᱛᱤᱧ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱦᱤᱨᱳᱭᱤᱱ ᱯᱮ ᱧᱮᱞ ᱠᱚᱣᱟ, ᱩᱱᱠᱤᱱ ᱫᱚ ᱠᱟᱱᱟ ᱠᱤᱱ ᱵᱤᱥᱟᱞ ᱦᱮᱢᱵᱨᱚᱢ ᱟᱨ ᱢᱟᱨᱤᱭᱟᱢ ᱦᱮᱢᱵᱨᱚᱢ᱾ ᱳᱠᱮ, ᱥᱳ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱴᱳᱨᱤ ᱠᱨᱤᱭᱮᱴ ᱠᱟᱫᱟ, ᱱᱤᱝᱠᱟᱹ ᱥᱮ ᱚᱱᱠᱟ ᱰᱟᱱᱥ ᱦᱚᱪᱚᱭᱮᱫ ᱠᱚᱣᱟ, ᱟᱨ ᱜᱟᱛᱮ ᱠᱚ ᱥᱴᱳᱨᱤ ᱵᱮᱱᱟᱣ ᱠᱟᱫ ᱛᱟᱵᱚᱱᱟ ᱰᱟᱭᱨᱮᱠᱴᱚᱨ, ᱩᱱᱤ ᱫᱚ ᱠᱟᱱ ᱛᱟᱵᱚᱱᱟ ᱵᱤᱥᱟᱞ ᱦᱮᱢᱵᱨᱚᱢ ᱜᱮ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱟᱫᱟ, ᱩᱱᱤ ᱯᱨᱚᱰᱭᱩᱥᱚᱨ, ᱩᱱᱤ ᱫᱚ ᱠᱟᱱ ᱛᱟᱵᱚᱱᱟ ᱯᱨᱤᱛᱚᱥ ᱢᱩᱨᱢᱩ᱾ ᱳᱠᱮ᱾ ᱟᱢᱟᱜ ᱛᱤᱨᱮ ᱨᱚᱝᱜᱤᱱ ᱪᱩᱲᱤ, ᱟᱨᱦᱚᱸ ᱡᱟᱸᱜᱟ ᱨᱮ ᱛᱟᱢ ᱯᱟᱹᱭᱨᱤ᱾ ᱟᱢᱟᱜ ᱛᱤᱨᱮ ᱨᱚᱝᱜᱤᱱ ᱪᱩᱲᱤ, ᱡᱟᱸᱜᱟ ᱨᱮ ᱛᱟᱢ ᱯᱟᱹᱭᱨᱤ, ᱡᱷᱤᱞᱤ ᱢᱤᱞᱤ ᱧᱮᱞᱚᱜ, ᱡᱷᱤᱞᱤ ᱢᱤᱞᱤ ᱧᱮᱞᱚᱜ᱾ ᱢᱚᱱᱮ ᱤᱧᱟᱹᱜ ᱩᱴᱟᱝ ᱤᱫᱤ ᱛᱤᱧ, ᱢᱚᱱᱮ ᱤᱧᱟᱹᱜ ᱩᱴᱟᱝ ᱤᱫᱤ ᱛᱤᱧ᱾ ᱥᱳ ᱛᱚ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱛᱚ ᱜᱟᱛᱮ ᱠᱚ, ᱦᱚᱸᱜᱼᱚᱭ ᱱᱤᱭᱟᱹ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱚᱠᱚᱭ ᱯᱮ ᱥᱮ ᱵᱟᱝ᱾ ᱭᱟᱨ ᱜᱟᱛᱮ ᱠᱚ, ᱵᱷᱤᱰᱤᱭᱳ ᱢᱚᱡᱽ ᱥᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱚᱞᱮ ᱵᱷᱤᱰᱤᱭᱳ ᱥᱮᱫ ᱛᱮ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ ᱭᱟᱨ᱾ ᱟᱨ ᱦᱮᱸ, ᱱᱤᱭᱟᱹ ᱵᱷᱤᱰᱤᱭᱳ ᱨᱮ ᱢᱮᱱᱮᱡᱟᱨ ᱤᱧ ᱟᱢ ᱥᱮᱫ ᱠᱷᱚᱱ ᱨᱤᱠᱩᱭᱮᱥᱴ ᱠᱟᱱᱟ, ᱯᱞᱤᱡ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ, ᱢᱩᱡᱷᱮ ᱢᱟᱯᱷ ᱠᱟᱨ ᱫᱳ, ᱯᱞᱤᱡ ᱠᱚᱯᱤᱨᱟᱭᱤᱴ ᱥᱴᱨᱟᱭᱤᱠ ᱢᱟᱛ ᱫᱤᱡᱤᱭᱮ᱾ ᱟᱜᱟᱨ ᱟᱢᱟᱜ ᱵᱷᱤᱰᱤᱭᱳ ᱤᱭᱩᱡᱽ ᱠᱟᱛᱮ ᱡᱟᱦᱟᱱᱟᱜ ᱛᱟᱠᱞᱤᱯ ᱭᱟ ᱯᱨᱚᱵᱞᱮᱢ ᱟᱹᱭᱠᱟᱹᱣ ᱮᱫᱟ, ᱛᱚ ᱤᱧ ᱠᱤᱥᱤ ᱵᱷᱤ ᱛᱟᱨᱟ ᱛᱮ ᱥᱚᱢᱯᱚᱨᱠ ᱠᱟᱛᱮ ᱞᱟᱹᱭᱟᱹᱧ ᱢᱮ, ᱟᱢᱟᱜ ᱵᱷᱤᱰᱤᱭᱳ ᱰᱤᱞᱤᱴ ᱨᱮᱱᱟᱜ ᱨᱤᱠᱩᱭᱮᱥᱴ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾ ᱳᱠᱮ, ᱫᱷᱚᱱᱭᱚᱵᱟᱫ ᱥᱟᱨ, thank you so much. ᱟᱢᱟᱜ ᱛᱤᱨᱮ ᱨᱚᱝᱜᱤᱱ ᱪᱩᱲᱤ, ᱟᱨᱦᱚᱸ ᱡᱟᱸᱜᱟ ᱨᱮ ᱛᱟᱢ ᱯᱟᱹᱭᱨᱤ᱾ ᱟᱢᱟᱜ ᱛᱤᱨᱮ ᱨᱚᱝᱜᱤᱱ ᱪᱩᱲᱤ, ᱡᱟᱸᱜᱟ ᱨᱮ ᱛᱟᱢ ᱯᱟᱹᱭᱨᱤ, ᱡᱷᱤᱞᱤᱢᱤᱞᱤ ᱧᱮᱞᱚᱜ, ᱡᱷᱤᱞᱤᱢᱤᱞᱤ ᱧᱮᱞᱚᱜ᱾